ᱡᱚᱦᱟᱨ ᱜᱮ᱾ ᱛᱮᱦᱮᱧ ᱱᱚᱰᱮᱱᱟᱜ ᱥᱤᱛᱟᱹᱱᱟᱛᱷᱯᱩᱨ ᱦᱟᱭ ᱥᱠᱩᱞ ᱨᱮ ᱦᱮᱡ ᱥᱮᱴᱮᱨ ᱦᱩᱭ ᱠᱟᱱᱟ᱾ ᱟᱫᱚ ᱱᱚᱰᱮ ᱛᱮᱦᱮᱧ ᱥᱤᱛᱟᱹᱱᱟᱛᱷᱯᱩᱨ ᱦᱟᱭ ᱥᱠᱩᱞ ᱨᱮ ᱥᱟᱱᱛᱟᱞᱤ ᱢᱤᱰᱤᱭᱟᱢ ᱛᱮ ᱛᱮᱦᱮᱧ ᱯᱷᱟᱥᱴ ᱜᱟᱨᱞᱥ ᱦᱳᱥᱴᱮᱞ ᱨᱮᱱᱟᱜ ᱩᱫᱽᱵᱳᱫᱚᱱ ᱮᱱ ᱛᱟᱵᱚᱱᱟ᱾ ᱟᱫᱚ ᱱᱚᱰᱮ ᱜᱮ ᱱᱟᱜ ᱱᱩᱠᱩ ᱡᱟᱦᱟᱸᱭ ᱜᱚᱢᱠᱮ ᱠᱚ ᱥᱮᱴᱮᱨ ᱞᱮᱱᱟ, ᱱᱩᱠᱩ ᱜᱮ ᱱᱟᱜ ᱢᱤᱫ ᱵᱟᱨ ᱠᱟᱛᱷᱟ ᱵᱚᱱ ᱠᱩᱞᱤ ᱠᱚᱣᱟ᱾ ᱟᱪᱪᱷᱟ ᱜᱚᱢᱠᱮ, ᱛᱮᱦᱮᱧ ᱱᱚᱣᱟ ᱜᱟᱨᱞ ᱦᱳᱥᱴᱮᱞ ᱫᱚ ᱪᱮᱫ ᱞᱮᱠᱟ ᱢᱤᱰᱤᱭᱟᱢ ᱛᱮ ᱪᱟᱹᱞᱩᱭᱮᱱᱟ ᱟᱨ ᱪᱮᱫ ᱞᱮᱠᱟ ᱥᱤᱥᱴᱮᱢ ᱪᱟᱹᱞᱩᱭᱮᱱᱟ, ᱠᱟᱹᱴᱤᱡ ᱯᱮ ᱵᱟᱲᱟᱭ ᱦᱚᱪᱚ ᱞᱮᱠᱷᱟᱱ ᱵᱷᱟᱜᱮ ᱠᱚᱜᱼᱟ᱾ ᱱᱚᱣᱟ ᱫᱚ ᱢᱟᱱᱮ ᱥᱟᱱᱛᱟᱞᱤ ᱢᱤᱰᱤᱭᱟᱢ ᱜᱟᱨᱞᱥ ᱦᱳᱥᱴᱮᱞ ᱠᱟᱱᱟ᱾ ᱚᱱᱞᱤ ᱥᱟᱱᱛᱟᱞᱤ ᱢᱤᱰᱤᱭᱟᱢ ᱨᱮᱱ ᱜᱮ ᱱᱚᱰᱮ ᱫᱚ ᱢᱟᱹᱭ ᱛᱟᱠᱚ ᱠᱚ ᱮᱰᱢᱤᱥᱚᱱ ᱦᱟᱛᱟᱣ ᱦᱩᱭ ᱠᱟᱱᱟ᱾ ᱱᱤᱭᱟᱹ ᱪᱷᱚᱴ ᱫᱚ 25 ᱜᱚᱴᱟᱝ ᱜᱟᱱ ᱢᱮᱱᱟᱜᱼᱟ᱾ ᱯᱳᱭᱞᱳ ᱡᱮᱦᱮᱛᱩ ᱮᱛᱚᱦᱚᱵᱚᱜ ᱠᱟᱱᱟ, ᱱᱚᱣᱟ ᱥᱟᱞᱵᱚᱱᱤ ᱵᱞᱚᱠ ᱨᱮᱫᱚ ᱱᱚᱣᱟ ᱜᱮ ᱯᱳᱭᱞᱳ, ᱚᱠᱟ ᱨᱮᱦᱚᱸ ᱱᱚᱝᱠᱟ ᱥᱟᱱᱛᱟᱞᱤ ᱢᱤᱰᱤᱭᱟᱢ ᱜᱟᱨᱞᱥ ᱦᱳᱥᱴᱮᱞ ᱫᱚ ᱵᱟᱹᱱᱩᱜᱼᱟ᱾ ᱟᱪᱪᱷᱟ, ᱟᱪᱪᱷᱟ᱾ ᱟᱨ ᱱᱚᱰᱮ ᱪᱮᱫ ᱱᱤᱛᱚᱜ ᱢᱟᱱᱮ ᱛᱤᱱᱟᱹᱜ ᱜᱟᱱ ᱵᱤᱱ ᱞᱟᱹᱭ ᱠᱮᱫᱟ, ᱤᱭᱟᱹ ᱠᱷᱚᱱ ᱡᱟᱦᱟᱸ ᱤᱭᱟᱹ ᱠᱟᱱᱟ, ᱟᱵᱚᱨᱮᱱ ᱡᱟᱦᱟᱸ ᱤᱭᱟᱹ ᱠᱚ, ᱚᱱᱟ ᱜᱤᱫᱽᱨᱟᱹ ᱠᱚ ᱦᱮᱱᱟᱜ ᱠᱚᱣᱟ? ᱦᱮᱸ, 25 ᱜᱚᱴᱟᱝ ᱯᱟᱹᱴᱷᱩᱣᱟᱹ ᱱᱤᱛᱚᱜ ᱮᱰᱢᱤᱥᱚᱱ ᱦᱟᱛᱟᱣ ᱦᱩᱭ ᱟᱠᱟᱱᱟ᱾ ᱦᱳᱭ᱾ ᱟᱫᱚ ᱚᱱᱟ ᱱᱚᱰᱮ ᱜᱚᱢᱠᱮ ᱱᱟᱜ ᱱᱚᱰᱮ ᱱᱤᱛᱚᱜ ᱫᱚ ᱦᱩᱭᱩᱜ ᱠᱟᱱᱟ ᱠᱟᱛᱷᱟ ᱫᱚ ᱪᱮᱫ ᱞᱮᱠᱟ? ᱱᱤᱛᱚᱜ ᱢᱟ ᱥᱠᱩᱞ ᱨᱮᱱᱟᱜ ᱥᱮᱥᱚᱱ ᱢᱟ ᱯᱟᱨᱚᱢ ᱟᱠᱟᱱ, ᱱᱤᱛᱚᱜ ᱛᱮᱦᱮᱧ ᱯᱮ ᱩᱫᱽᱵᱳᱫᱚᱱ ᱠᱮᱫᱟ, ᱱᱚᱣᱟ ᱨᱮᱱᱟᱜ ᱡᱟᱦᱟᱱᱟᱜ ᱪᱮᱫ ᱮᱴᱠᱮᱴᱚᱬᱮ ᱛᱟᱦᱮᱸ ᱠᱟᱱᱟ ᱥᱮ ᱪᱮᱫ ᱞᱮᱠᱟ? ᱢᱟᱱᱮ ᱮᱴᱠᱮᱴᱚᱬᱮ, ᱱᱩᱠᱩ ᱮᱰᱢᱤᱥᱚᱱ ᱫᱚ ᱡᱮᱨᱚᱠᱚᱢ ᱥᱮᱥᱚᱱ ᱨᱮᱜᱮ ᱮᱰᱢᱤᱥᱚᱱ ᱦᱟᱛᱟᱣ ᱦᱩᱭ ᱞᱮᱱᱟ, ᱡᱮᱦᱮᱛᱩ ᱯᱳᱭᱞᱳ ᱱᱤᱭᱟᱹ ᱪᱷᱚᱴ ᱜᱟᱨᱞᱥ ᱦᱳᱥᱴᱮᱞ ᱛᱮᱭᱟᱨ ᱦᱩᱭᱱᱟ, ᱚᱱᱟ ᱦᱚᱛᱮᱡ ᱛᱮ ᱟᱭᱢᱟ ᱩᱰᱟᱹᱝ ᱜᱮ ᱮᱴᱠᱮᱴᱚᱬᱮ ᱛᱟᱦᱮᱸ ᱠᱟᱱᱟ, ᱚᱱᱟ ᱦᱚᱛᱮᱡ ᱛᱮ ᱱᱤᱱᱟᱹᱜ ᱦᱟᱹᱵᱤᱡ ᱯᱚᱞᱚᱢ ᱟᱠᱟᱱᱟ ᱟᱨᱠᱤ᱾ ᱢᱮᱱᱫᱚ ᱟᱫᱚ ᱦᱳᱥᱴᱮᱞ ᱵᱤᱞᱰᱤᱝ ᱦᱚᱸ ᱵᱟᱝ ᱛᱟᱦᱮᱸ ᱠᱟᱱᱟ᱾ ᱦᱳᱭ, ᱦᱳᱥᱴᱮᱞ ᱵᱤᱞᱰᱤᱝ ᱵᱟᱝ ᱛᱟᱦᱮᱸ ᱠᱟᱱᱟ, ᱢᱟᱱᱮ ᱮᱠᱳᱢᱚᱰᱮᱥᱚᱱ ᱨᱮᱱᱟᱜ ᱟᱹᱰᱤ ᱢᱟᱨᱟᱝ ᱯᱨᱚᱵᱞᱮᱢ ᱢᱮᱱᱟᱜ ᱜᱮᱭᱟ ᱱᱤᱭᱟᱹ ᱦᱟᱹᱵᱤᱡ ᱦᱚᱸ᱾ ᱡᱟᱜᱮ ᱚᱱᱟ ᱢᱚᱫᱽᱫᱷᱮ ᱨᱮᱜᱮ ᱠᱤᱪᱷᱩᱴᱟ ᱠᱚᱨᱟᱣ ᱜᱟᱱ ᱠᱟᱱᱟ᱾ ᱟᱹᱰᱤ MC ᱦᱚᱸᱠᱚ ᱜᱚᱲᱚ ᱜᱚᱯᱚᱲᱚ ᱟᱠᱟᱫᱟ, ᱥᱮ ᱱᱚᱰᱮᱱ ᱞᱳᱠᱟᱞ ᱯᱨᱚᱥᱟᱥᱚᱱ, BDO, ᱚᱱᱟ ᱥᱟᱶᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱵᱷᱚᱸᱡᱽ ᱵᱩᱞᱩᱠ ᱨᱮᱱ ᱱᱩᱠᱩ ᱟᱭᱢᱟ ᱩᱛᱟᱹᱨ ᱡᱟᱦᱟᱸᱭ ᱜᱚᱢᱠᱮ ᱠᱚ ᱦᱮᱡ ᱠᱟᱱᱟ, ᱩᱱᱠᱩ ᱟᱹᱰᱤᱴᱟ ᱠᱚ ᱜᱚᱲᱚ ᱟᱠᱟᱫᱟ᱾ ᱥᱟᱞᱵᱚᱱᱤ ᱯᱚᱧᱪᱟᱭᱮᱛ ᱥᱚᱢᱤᱛᱤ ᱟᱹᱰᱤ ᱜᱚᱲᱚ ᱜᱚᱯᱚᱲᱚ ᱠᱟᱛᱮᱫ ᱡᱟᱦᱟᱸ ᱜᱮ ᱚᱥᱩᱵᱤᱫᱷᱟ ᱢᱚᱫᱽᱫᱷᱮ ᱨᱮᱦᱚᱸ ᱡᱟᱦᱟᱸ ᱞᱮᱠᱟ ᱜᱮ ᱢᱚᱴᱟᱢᱩᱴᱤ ᱛᱮᱦᱮᱧ ᱠᱷᱚᱱ ᱩᱰᱷᱟᱹᱣ ᱮᱱᱟ᱾ ᱟᱪᱪᱷᱟ, ᱟᱪᱪᱷᱟ ᱜᱚᱢᱠᱮ, ᱱᱚᱰᱮᱱᱟᱜ ᱡᱟᱦᱟᱸ ᱞᱮᱠᱟ ᱵᱷᱟᱵᱽ ᱱᱚᱣᱟ ᱦᱳᱥᱴᱮᱞ ᱴᱟᱜ ᱛᱮᱦᱮᱧ ᱪᱟᱹᱞᱩ ᱟᱠᱟᱱᱟ, ᱱᱚᱣᱟ ᱫᱚ ᱯᱩᱨᱟᱹᱯᱩᱨᱤ ᱢᱟᱱᱮ ᱥᱚᱨᱠᱟᱨᱟᱜ ᱟᱱᱰᱟᱨ ᱠᱷᱚᱱᱟᱜ ᱜᱮ ᱯᱩᱨᱟᱹ ᱪᱟᱹᱞᱩ ᱟᱠᱟᱱᱟ ᱥᱮ ᱱᱤᱝᱠᱟᱹ ᱡᱟᱦᱟᱸ ᱞᱮᱠᱟ ᱮᱴᱟᱜ ᱯᱟᱨᱯᱟᱥ ᱥᱮᱫ ᱠᱷᱚᱱᱟᱜ ᱱᱤᱝᱠᱟᱹ ᱪᱟᱹᱞᱩ ᱢᱟᱱᱮ ᱱᱚᱰᱮ ᱫᱚ ᱴᱳᱴᱟᱞᱤ ᱡᱮᱦᱮᱛᱩ ᱢᱟᱱᱮ ᱥᱚᱨᱠᱟᱨᱤ ᱥᱠᱩᱞ ᱜᱮ ᱠᱟᱱᱟ, ᱱᱚᱣᱟ ᱥᱚᱨᱠᱟᱨ ᱢᱟᱫᱽᱫᱷᱚᱢ ᱛᱮᱜᱮ, ᱥᱚᱨᱠᱟᱨᱤ ᱜᱨᱮᱱᱴ ᱛᱮᱜᱮ ᱱᱩᱠᱩ ᱠᱚ ᱚᱲᱟᱜ ᱠᱷᱚᱱ ᱫᱚ ᱪᱮᱫ ᱦᱚᱸ ᱵᱟᱝ ᱞᱟᱜᱟᱣ ᱠᱚᱣᱟ, ᱥᱚᱨᱠᱟᱨᱤ ᱜᱨᱮᱱᱴ ᱛᱮᱜᱮ ᱱᱩᱠᱩ ᱠᱚ ᱯᱟᱹᱴᱷᱩᱣᱟᱹ ᱠᱚ ᱱᱚᱰᱮ ᱫᱚᱠᱚ ᱛᱟᱦᱮᱱ ᱠᱟᱱᱟ᱾ ᱟᱪᱪᱷᱟ, ᱟᱪᱪᱷᱟ᱾ ᱟᱫᱚ ᱱᱚᱰᱮ ᱡᱟᱦᱟᱸ ᱠᱚ ᱛᱮᱦᱮᱧ ᱱᱩᱠᱩ ᱡᱟᱦᱟᱸᱭ ᱢᱟᱱᱮ ᱠᱩᱲᱤ ᱜᱤᱫᱽᱨᱟᱹ ᱠᱚ ᱡᱟᱦᱟᱸᱭ ᱯᱮ ᱫᱚᱦᱚᱭᱮᱫ ᱠᱚ ᱛᱟᱵᱚᱱᱟ ᱦᱳᱥᱴᱮᱞ ᱨᱮ, ᱟᱫᱚ ᱱᱩᱠᱩ ᱫᱚ ᱦᱩᱭᱩᱜ ᱠᱟᱱᱟ ᱪᱮᱫ ᱞᱮᱠᱟ, ᱥᱩᱫᱷᱩ ᱥᱟᱱᱛᱟᱞᱤ ᱢᱤᱰᱤᱭᱟᱢ ᱞᱟᱹᱜᱤᱫ ᱛᱮ ᱥᱮ ᱮᱴᱟᱜ ᱟᱫᱟᱨᱥ ᱢᱤᱰᱤᱭᱟᱢ ᱠᱚ ᱞᱟᱹᱜᱤᱫ ᱛᱮᱦᱚᱸ ᱱᱚᱰᱮ ᱫᱚᱯᱮ ᱫᱚᱦᱚᱭᱮᱫ ᱠᱚᱣᱟ? ᱟᱫᱚ ᱱᱚᱰᱮ ᱡᱮᱦᱮᱛᱩ ᱦᱳᱥᱴᱮᱞ ᱠᱟᱱᱟ, ᱯᱨᱤᱯᱷᱟᱨᱮᱱᱥ ᱫᱚ ᱮᱢ ᱟᱠᱟᱱᱟ ᱥᱟᱱᱛᱟᱞᱤ ᱢᱤᱰᱤᱭᱟᱢ ᱦᱳᱥᱴᱮᱞ᱾ ᱡᱮᱦᱮᱛᱩ ᱵᱟᱝᱞᱟ ᱢᱤᱰᱤᱭᱟᱢ ᱥᱮ ᱮᱴᱟᱜ ᱢᱤᱰᱤᱭᱟᱢ ᱠᱚᱨᱮ ᱫᱚ ᱟᱭᱢᱟ ᱴᱷᱟᱶ ᱨᱮ ᱟᱭᱢᱟ ᱩᱛᱟᱹᱨ ᱜᱟᱱ ᱦᱳᱥᱴᱮᱞ ᱢᱮᱱᱟᱜᱼᱟ, ᱟᱫᱚ ᱟᱞᱮ ᱫᱚᱞᱮ ᱯᱨᱟᱭᱳᱨᱤᱴᱤ ᱞᱮ ᱮᱢ ᱮᱫᱟ ᱡᱮ ᱱᱚᱰᱮ ᱫᱚ ᱥᱟᱱᱛᱟᱞᱤ ᱢᱤᱰᱤᱭᱟᱢ ᱜᱮᱠᱚ ᱮᱰᱢᱤᱥᱚᱱᱚᱜ ᱢᱟ᱾ ᱟᱨ ᱡᱮᱦᱮᱛᱩ ᱜᱚᱵᱷᱢᱮᱱᱴᱟᱜ ᱠᱟᱱᱟ, ᱟᱨ ᱢᱟᱱᱮ ᱚᱱᱟ ᱦᱚᱛᱮᱡ ᱛᱮ ᱵᱟᱝᱞᱟ ᱢᱤᱰᱤᱭᱟᱢ ᱦᱚᱸ ᱦᱚᱭᱛᱳ ᱯᱚᱨᱮᱛᱮ ᱫᱚᱦᱚ ᱜᱟᱱᱚᱜᱼᱟ ᱥᱮ ᱫᱚᱦᱚ ᱦᱩᱭᱩᱜᱼᱟ, ᱱᱚᱝᱠᱟᱱᱟᱜ ᱨᱩᱞ ᱦᱤᱡᱩᱜᱼᱟ᱾ ᱢᱮᱱᱠᱷᱟᱱ ᱱᱤᱛᱚᱜ ᱫᱚ ᱟᱞᱮ ᱫᱚ ᱥᱟᱱᱛᱟᱞᱤ ᱢᱤᱰᱤᱭᱟᱢ ᱜᱮᱞᱮ ᱦᱟᱛᱟᱣᱮᱫ ᱠᱚᱣᱟ ᱥᱮ ᱫᱚᱦᱚ ᱟᱠᱟᱫ ᱠᱚᱣᱟ᱾ ᱟᱪᱪᱷᱟ ᱜᱚᱢᱠᱮ, ᱟᱫᱚ ᱱᱚᱰᱮ ᱫᱚ ᱟᱹᱵᱤᱱ ᱫᱚ ᱪᱮᱫ ᱞᱮᱠᱟ ᱫᱟᱭᱤᱛᱛᱚ ᱞᱮᱠᱟ ᱦᱮᱱᱟᱜ ᱵᱤᱱᱟ ᱱᱚᱰᱮ ᱫᱚ? ᱟᱹᱞᱤᱧ ᱫᱚ ᱟᱫᱚ ᱱᱚᱣᱟ ᱨᱮᱱ ᱢᱟᱪᱮᱫ ᱠᱟᱱᱟᱞᱤᱧ᱾ ᱱᱚᱣᱟ ᱥᱠᱩᱞ ᱨᱮᱱ? ᱥᱟᱶᱛᱮ ᱟᱫᱚ ᱱᱚᱰᱮᱱᱟᱜ ᱮᱠᱟᱰᱮᱢᱤᱠ ᱡᱟᱦᱟᱸ ᱫᱟᱭᱤᱛᱛᱚ ᱠᱟᱱᱟ, ᱥᱟᱱᱛᱟᱞᱤ ᱢᱤᱰᱤᱭᱟᱢ ᱨᱮᱱᱟᱜ ᱮᱠᱟᱰᱮᱢᱤᱠ ᱫᱟᱭᱤᱛᱛᱚ ᱨᱮ ᱢᱮᱱᱟᱜ ᱞᱤᱧᱟ᱾ ᱟᱪᱪᱷᱟ, ᱱᱚᱰᱮ ᱟᱨ ᱡᱟᱦᱟᱸᱭ ᱡᱟᱦᱟᱸᱭ ᱜᱚᱢᱠᱮ ᱠᱚ ᱜᱚᱲᱚ ᱦᱮᱱᱟᱜ ᱠᱚᱣᱟ, ᱟᱹᱞᱤᱧ ᱫᱚ ᱵᱟᱹᱞᱤᱧ ᱵᱩᱡᱷᱟᱹᱣ ᱠᱟᱹᱴᱤᱡ᱾ ᱚᱱᱠᱟ ᱜᱮ ᱟᱹᱰᱤ ᱜᱟᱹᱠᱷᱩᱲᱟᱱ ᱢᱤᱫᱴᱟᱝ ᱜᱚᱢᱠᱮ ᱠᱟᱱᱟᱭ᱾ ᱟᱞᱮ ᱠᱚᱫᱚ ᱱᱚᱜᱼᱚᱭ ᱡᱟᱦᱟᱸ ᱚᱵᱚᱨᱳᱫᱷ ᱦᱩᱭ ᱞᱮᱱ ᱛᱟᱵᱚᱱᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱠᱚ ᱱᱚᱰᱮ ᱠᱚ ᱚᱵᱚᱨᱳᱫᱷ ᱞᱮᱫᱟ, ᱡᱟᱦᱟᱸ ᱞᱮᱠᱟᱛᱮ ᱥᱟᱱᱛᱟᱞᱤ ᱢᱤᱰᱤᱭᱟᱢ ᱵᱷᱟᱜᱮ ᱞᱮᱠᱟᱛᱮ ᱪᱟᱞᱟᱜ ᱢᱟ, ᱚᱱᱟ ᱦᱚᱛᱮᱡ ᱛᱮ ᱱᱩᱭ ᱟᱨᱚ ᱢᱤᱫᱴᱟᱝ ᱜᱟᱹᱠᱷᱩᱲᱟᱱ ᱜᱚᱢᱠᱮ ᱢᱟᱱᱤᱠ ᱪᱟᱸᱫᱽ ᱜᱚᱢᱠᱮ, ᱱᱩᱭ ᱦᱚᱸ ᱮᱴᱟᱜ ᱥᱠᱩᱞ ᱨᱮ ᱛᱟᱦᱮᱸ ᱠᱟᱱᱟᱭ, ᱟᱹᱞᱤᱧ ᱦᱚᱸ ᱮᱴᱟᱜ ᱥᱠᱩᱞ ᱨᱮᱞᱤᱧ ᱛᱟᱦᱮᱸ ᱠᱟᱱᱟ᱾ ᱚᱱᱠᱟ ᱜᱮ ᱟᱨ ᱢᱤᱫᱴᱟᱝ ᱚᱡᱤᱛ ᱜᱚᱢᱠᱮ ᱢᱮᱱᱟᱭᱟ, ᱡᱮᱦᱮᱛᱩ ᱮᱠᱡᱟᱢ ᱪᱟᱜ ᱠᱟᱱᱟ, ᱚᱱᱟ ᱮᱠᱡᱟᱢ ᱦᱚᱞ ᱨᱮ ᱢᱮᱱᱟᱭᱟ᱾ ᱦᱮᱸ, ᱟᱨ ᱵᱟᱝ, ᱟᱫᱚ ᱦᱳᱭ, ᱥᱟᱶᱛᱮ ᱞᱮ ᱦᱮᱡ ᱠᱟᱱᱟ᱾ ᱱᱚᱰᱮ ᱡᱟᱦᱟᱸ ᱵᱤᱱ ᱞᱟᱹᱭ ᱠᱮᱫᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ, ᱱᱩᱠᱩ ᱜᱚᱲᱚ ᱦᱮᱱᱟᱜ ᱠᱚᱣᱟ, ᱟᱨ ᱡᱟᱦᱟᱸ ᱯᱚᱧᱪᱟᱭᱮᱛ ᱥᱚᱢᱤᱛᱤ ᱠᱷᱚᱱᱟᱜ ᱡᱟᱦᱟᱸ ᱜᱚᱲᱚ ᱦᱮᱱᱟᱜ ᱠᱚᱣᱟ᱾ ᱥᱟᱞᱵᱚᱱᱤ ᱯᱚᱧᱪᱟᱭᱮᱛ ᱥᱚᱢᱤᱛᱤ᱾ ᱟᱫᱚ ᱱᱩᱠᱩ ᱦᱚᱸ ᱠᱟᱹᱴᱤᱡ ᱚᱠᱚᱭ ᱠᱚ ᱠᱟᱹᱴᱤᱡ ᱞᱟᱹᱭ ᱠᱷᱟᱱ ᱵᱷᱟᱜᱮ ᱠᱚᱜᱼᱟ᱾ ᱤᱧ ᱫᱚ ᱯᱟᱨᱜᱟᱱᱟ ᱵᱟᱵᱟ᱾ ᱟᱪᱪᱷᱟ, ᱠᱟᱹᱴᱤᱡ ᱩᱱᱤ ᱡᱟᱦᱟᱱᱟᱜ ᱢᱤᱫ ᱵᱟᱨ ᱠᱟᱛᱷᱟ᱾ ᱟᱪᱪᱷᱟ, ᱯᱟᱨᱜᱟᱱᱟ ᱵᱟᱵᱟ, ᱟᱹᱵᱤᱱ ᱦᱚᱸ ᱢᱤᱫ ᱵᱟᱨ ᱠᱟᱛᱷᱟ ᱞᱟᱹᱭ ᱵᱤᱱ, ᱱᱚᱛᱮ ᱵᱤᱱ, ᱚᱱᱟ ᱦᱮᱰᱯᱷᱳᱱ ᱱᱚᱛᱮ ᱟᱹᱵᱤᱱ᱾ ᱦᱳᱭ, ᱟᱫᱚ ᱱᱟᱜ ᱩᱱᱤ ᱦᱚᱸ ᱢᱤᱫ ᱵᱟᱨ ᱠᱟᱛᱷᱟ ᱞᱤᱧ ᱠᱩᱞᱤᱭᱮᱱᱟ ᱡᱮ ᱛᱮᱦᱮᱧ ᱡᱮ ᱱᱚᱰᱮ ᱥᱟᱱᱛᱟᱞᱤ ᱢᱤᱰᱤᱭᱟᱢ ᱛᱮ ᱱᱚᱣᱟ ᱥᱠᱩᱞ ᱯᱮ ᱪᱟᱹᱞᱩ ᱠᱮᱫ ᱛᱟᱵᱚᱱᱟ, ᱱᱚᱣᱟ ᱤᱫᱤ ᱠᱟᱛᱮ ᱟᱹᱵᱤᱱ ᱪᱮᱫ ᱠᱚᱵᱤᱱ ᱞᱟᱹᱭᱮᱫ ᱛᱟᱵᱚᱱᱟ? ᱥᱮ ᱱᱚᱣᱟ ᱦᱳᱥᱴᱮᱞ? ᱱᱚᱣᱟ ᱢᱟ ᱟᱸᱥ ᱜᱮ ᱛᱟᱦᱮᱸ ᱠᱟᱱᱟ ᱡᱮ ᱥᱟᱱᱛᱟᱞᱤ ᱢᱤᱰᱤᱭᱟᱢ ᱛᱮ ᱱᱚᱰᱮ ᱦᱳᱥᱴᱮᱞ ᱫᱚ ᱡᱮᱢᱚᱱ ᱦᱩᱭᱩᱜ ᱢᱟ, ᱪᱮᱫᱟᱜ ᱥᱮ ᱵᱟᱝᱞᱟ ᱢᱤᱰᱤᱭᱟᱢ ᱦᱳᱥᱴᱮᱞ ᱠᱚᱫᱚ ᱜᱟᱨᱞ ᱦᱳᱥᱴᱮᱞ ᱫᱚ ᱢᱮᱱᱟᱜ ᱟᱱᱟᱝ, ᱥᱟᱱᱛᱟᱞᱤ ᱢᱤᱰᱤᱭᱟᱢ ᱫᱚ ᱵᱟᱹᱱᱩᱜᱼᱟ᱾ ᱟᱨ ᱢᱤᱫᱴᱟᱝ ᱟᱱᱟᱴ ᱟᱵᱚᱣᱟᱜ ᱥᱟᱞᱵᱚᱱᱤ ᱨᱮ ᱵᱷᱚᱸᱡᱽ ᱢᱩᱞᱩᱠ ᱨᱮ ᱛᱩᱨᱩᱭ ᱜᱚᱴᱟᱝ ᱯᱨᱟᱭᱢᱟᱨᱤ ᱥᱠᱩᱞ ᱢᱮᱱᱟᱜᱼᱟ᱾ ᱟᱫᱚ ᱩᱱᱠᱩ ᱠᱩᱲᱤ ᱜᱤᱫᱽᱨᱟᱹ ᱡᱟᱦᱟᱸ ᱨᱮ ᱵᱷᱚᱨᱛᱤ ᱟᱠᱚ ᱚᱱᱠᱟᱱᱟᱜ ᱢᱤᱫᱴᱟᱝ ᱡᱟᱭᱜᱟ ᱵᱟᱹᱱᱩᱜ ᱟᱱᱟ᱾ ᱟᱪᱪᱷᱟ, ᱱᱚᱰᱮ ᱜᱮ ᱢᱤᱫᱴᱟᱝ ᱜᱮ ᱦᱟᱭ ᱥᱠᱩᱞ ᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱟ ᱞᱮᱠᱟᱛᱮ ᱵᱟᱨ ᱵᱟᱨ ᱯᱟᱨᱜᱟᱱᱟ ᱢᱚᱦᱚᱞ ᱥᱮᱫ ᱠᱷᱚᱱ ᱪᱟᱞᱟᱣ ᱠᱟᱛᱮ BDO ᱴᱷᱮᱱ ᱵᱟ ᱵᱤᱵᱷᱤᱱᱱᱚ ᱯᱚᱧᱪᱟᱭᱮᱛ ᱥᱚᱢᱤᱛᱤ ᱯᱨᱚᱛᱛᱮᱠᱴᱤ ᱫᱚᱯᱛᱚᱨ ᱨᱮᱜᱮ ᱵᱟᱰᱟᱭ ᱦᱚᱪᱚ ᱠᱟᱛᱮ ᱟᱪᱪᱷᱟ, ᱟᱪᱪᱷᱟ, ᱟᱪᱪᱷᱟ᱾ BDO ᱜᱚᱲᱚᱭ ᱮᱢ ᱟᱠᱟᱫᱟ, ᱟᱡ ᱦᱚᱸ ᱱᱚᱜᱼᱚᱭ ᱛᱮᱦᱮᱧᱟᱜ ᱩᱰᱷᱟᱹᱣ ᱨᱮ ᱦᱮᱡ ᱞᱮᱱᱟᱭ᱾ ᱟᱪᱪᱷᱟ, ᱟᱪᱪᱷᱟ᱾ ᱱᱚᱝᱠᱟ ᱞᱮᱠᱟ ᱠᱟᱛᱮ ᱟᱹᱰᱤᱴᱟ ᱠᱟᱹᱢᱤ ᱥᱚᱞᱦᱮ ᱟᱠᱟᱱᱟ᱾ ᱡᱟᱭᱦᱳᱠ, ᱱᱚᱣᱟ ᱛᱮᱫᱚ ᱟᱹᱰᱤ ᱱᱟᱯᱟᱭ ᱢᱮᱱᱛᱮ ᱜᱮ ᱢᱚᱱᱮ ᱦᱩᱭᱩᱜ ᱠᱟᱱᱟ ᱡᱮ ᱟᱨᱚ ᱛᱟᱭᱚᱢ ᱫᱟᱨᱟᱢ ᱨᱮ ᱱᱟᱯᱟᱭ ᱥᱟᱺᱦᱤᱡ ᱦᱩᱭᱩᱜᱼᱟ᱾ ᱟᱪᱪᱷᱟ, ᱟᱪᱪᱷᱟ᱾ ᱟᱨ ᱢᱤᱫᱴᱟᱝ ᱡᱚᱛᱚ ᱠᱷᱚᱱᱟᱜ ᱡᱚᱥ ᱢᱮᱱᱟᱜᱼᱟ, ᱜᱟᱨᱞ ᱦᱳᱥᱴᱮᱞ, ᱱᱚᱣᱟ ᱫᱚ ᱴᱮᱢᱯᱳᱨᱟᱨᱤ ᱞᱮᱠᱟ ᱱᱤᱛᱚᱜ ᱫᱚ ᱦᱟᱸᱜ ᱵᱮᱱᱟᱣ ᱟᱠᱟᱱᱟ᱾ ᱟᱪᱪᱷᱟ, ᱟᱪᱪᱷᱟ᱾ ᱛᱚ ᱢᱟᱨᱟᱝ ᱧᱚᱜ ᱛᱮ ᱡᱟᱛᱮ ᱠᱚᱨᱮ ᱦᱩᱭᱩᱜᱼᱟ, 100 ᱥᱤᱴ ᱨᱮᱱᱟᱜ ᱠᱮᱯᱟᱥᱤᱴᱤ, ᱚᱱᱟ ᱫᱚ BDO ᱥᱟᱨ ᱱᱟᱜ ᱮ ᱵᱮᱱᱟᱣ ᱥᱟᱹᱛ ᱠᱟᱛᱮ ᱠᱩᱞ ᱟᱠᱟᱫᱟᱭ᱾ ᱱᱤᱛ ᱦᱟᱹᱵᱤᱡ ᱛᱮ ᱟᱹᱣᱨᱤ ᱜᱨᱮᱱᱴᱚᱜᱼᱟ, ᱜᱨᱮᱱᱴ ᱞᱮᱱᱠᱷᱟᱱ ᱦᱚᱭᱛᱳ ᱛᱟᱭᱚᱢ ᱫᱟᱨᱟᱢ ᱨᱮ ᱟᱨᱚ ᱱᱟᱯᱟᱭ ᱧᱚᱜ ᱛᱮᱜᱮ ᱦᱩᱭᱩᱜᱼᱟ᱾ ᱟᱪᱪᱷᱟ, ᱱᱚᱰᱮ ᱟᱨ ᱢᱤᱫᱴᱟᱝ ᱜᱚᱲᱚ ᱨᱮ ᱦᱮᱱᱟᱭᱟ, ᱡᱟᱦᱟᱸ ᱵᱤᱱ ᱞᱟᱹᱭ ᱠᱮᱫᱟ ᱯᱚᱧᱪᱟᱭᱮᱛ ᱥᱚᱢᱤᱛᱤ ᱯᱟᱦᱴᱟ ᱠᱷᱚᱱᱟᱜ᱾ ᱟᱪᱪᱷᱟ, ᱱᱩᱭ ᱜᱚᱢᱠᱮ ᱦᱚᱸ ᱟᱹᱞᱤᱧ ᱱᱟᱜ ᱢᱤᱫ ᱵᱟᱨ ᱯᱚᱧᱪᱟᱭᱮᱛ ᱥᱚᱢᱤᱛᱤ ᱦᱚᱸ ᱟᱹᱰᱤ ᱠᱚ ᱜᱚᱲᱚ ᱠᱟᱜ ᱠᱚᱣᱟ, ᱚᱱᱟᱜᱮ ᱯᱚᱧᱪᱟᱭᱮᱛ ᱥᱚᱢᱤᱛᱤ ᱨᱤᱱᱤᱡ ᱢᱮᱢᱵᱟᱨ ᱱᱚᱜᱼᱚᱭ ᱥᱩᱠᱞᱟᱞ ᱢᱮᱱᱟᱭᱟ, ᱥᱩᱠᱞᱟᱞ ᱢᱟᱱᱰᱤ᱾ ᱟᱪᱪᱷᱟ, ᱜᱚᱢᱠᱮ, ᱟᱹᱵᱤᱱ ᱠᱟᱱᱟᱭ, ᱱᱩᱭ ᱫᱚ ᱵᱤᱫᱽᱭᱩᱛ ᱠᱚᱨᱢᱟᱫᱷᱚᱠᱠᱷᱚ ᱠᱟᱱ ᱛᱟᱵᱚᱱᱟᱭ᱾ ᱦᱳᱭ, ᱟᱫᱚ ᱟᱪᱪᱷᱟ ᱜᱚᱢᱠᱮ, ᱛᱮᱦᱮᱧ ᱡᱮ ᱱᱚᱜᱼᱚᱭ ᱟᱵᱚ ᱱᱚᱣᱟ ᱥᱟᱱᱛᱟᱞᱤ ᱢᱤᱰᱤᱭᱟᱢ ᱛᱮ ᱥᱤᱛᱟᱹᱱᱟᱛᱷᱯᱩᱨ ᱜᱟᱨᱞ ᱦᱳᱥᱴᱮᱞ ᱡᱟᱦᱟᱸ ᱪᱟᱹᱞᱩᱭᱮᱱ ᱛᱟᱵᱚᱱᱟ, ᱱᱚᱣᱟ ᱤᱫᱤ ᱠᱟᱛᱮ ᱟᱹᱵᱤᱱ ᱪᱮᱫ ᱞᱮᱠᱟ ᱵᱤᱱ ᱵᱩᱡᱷᱟᱹᱣ ᱮᱫᱟ? ᱟᱨ ᱱᱚᱣᱟ ᱟᱵᱚᱣᱟᱜ ᱪᱟᱹᱞᱩᱭᱮᱱ ᱛᱟᱵᱚᱱᱟ, ᱱᱚᱣᱟ ᱤᱫᱤ ᱠᱟᱛᱮ ᱢᱤᱫ ᱵᱟᱨ ᱠᱟᱛᱷᱟ ᱵᱤᱱ ᱞᱟᱹᱭ ᱞᱮᱠᱷᱟᱱ ᱟᱹᱰᱤ ᱵᱷᱟᱹᱜᱤ ᱠᱚᱜᱼᱟ᱾ ᱟᱹᱞᱤᱧ ᱫᱚ ᱱᱚᱣᱟ ᱥᱟᱱᱛᱟᱞᱤ ᱢᱤᱰᱤᱭᱟᱢ ᱛᱮ ᱪᱟᱹᱞᱩ ᱠᱟᱱᱟ ᱥᱮ ᱱᱤᱭᱟᱹ ᱫᱷᱟᱣ ᱠᱷᱚᱱ ᱡᱟᱦᱟᱸ ᱮᱛᱚᱦᱚᱵ, ᱠᱩᱲᱤ ᱜᱤᱫᱽᱨᱟᱹ ᱫᱚᱦᱚ ᱨᱮᱱᱟᱜ, ᱚᱱᱟ ᱫᱚ ᱯᱳᱭᱞᱳ ᱱᱚᱰᱮᱱᱤᱡ ᱡᱟᱦᱟᱸ ᱢᱟᱪᱮᱫ ᱯᱤᱡᱩᱥ ᱢᱟᱥᱴᱟᱨ ᱜᱚᱢᱠᱮ ᱥᱟᱶᱛᱮ ᱥᱚᱱᱟᱛᱚᱱ ᱵᱟᱹᱵᱩ ᱯᱷᱮᱰᱟᱛ ᱠᱷᱚᱱ ᱜᱮ ᱪᱮᱫ ᱞᱮᱠᱟ ᱠᱟᱛᱮ ᱮᱛᱚᱦᱚᱵ ᱦᱩᱭᱩᱜᱼᱟ, ᱱᱤᱭᱟᱹ ᱥᱮᱨᱢᱟ ᱠᱷᱚᱱ ᱜᱮ ᱥᱮᱥᱮᱱ ᱟᱹᱞᱤᱧ ᱯᱳᱭᱞᱳ ᱠᱷᱚᱱ ᱜᱮ ᱜᱚᱲᱚ ᱨᱮ ᱢᱮᱱᱟᱜ ᱟᱠᱟᱫ ᱞᱤᱧᱟᱹ᱾ ᱥᱚᱱᱟᱛᱚᱱ ᱵᱟᱹᱵᱩ ᱥᱟᱶᱛᱮ ᱯᱤᱡᱩᱥ ᱵᱟᱹᱵᱩ ᱥᱟᱶᱛᱮ ᱱᱚᱰᱮᱱᱤᱡ ᱦᱮᱰᱢᱟᱥᱴᱟᱨ ᱟᱹᱰᱤ ᱡᱳᱨ ᱩᱱᱤ ᱦᱚᱸ ᱜᱚᱲᱚᱭ ᱮᱢ ᱠᱟᱫᱟ᱾ ᱱᱚᱣᱟ ᱚᱠᱟ ᱨᱮᱵᱚᱱ ᱫᱚᱦᱚ ᱠᱚᱣᱟ, ᱯᱳᱭᱞᱳ ᱛᱮᱫᱚ ᱞᱮ ᱮᱦᱚᱵ, ᱢᱟᱱᱮ, ᱪᱤᱱᱛᱟᱹ ᱵᱷᱟᱵᱽᱱᱟ ᱞᱮᱫᱟ ᱡᱮ ᱱᱚᱣᱟ ᱟᱛᱳ ᱨᱮᱜᱮ ᱢᱤᱫᱴᱟᱝ ᱰᱟᱠᱛᱟᱨᱮ ᱛᱟᱦᱮᱱ ᱛᱟᱦᱮᱸᱫ, ᱪᱮᱢᱵᱟᱨ ᱛᱟᱦᱮᱸ ᱠᱟᱱ ᱛᱟᱦᱮᱸᱫ, ᱚᱸᱰᱮ ᱵᱚᱱ ᱮᱦᱚᱵᱟ᱾ ᱚᱸᱰᱮ ᱡᱚᱠᱷᱚᱱ ᱞᱮ ᱧᱮᱞ ᱠᱮᱫᱟ ᱡᱮ ᱚᱸᱰᱮ ᱫᱚ ᱵᱟᱝ ᱜᱟᱱᱚᱜᱼᱟ, ᱟᱨ ᱢᱤᱫᱴᱟᱝ ᱫᱤᱛᱤᱭᱚ ᱚᱲᱟᱜ ᱞᱮ ᱧᱮᱞ ᱞᱮᱫᱟ᱾ ᱚᱱᱟ ᱚᱲᱟᱜ ᱨᱮᱦᱚᱸ ᱧᱮᱞ ᱮᱱᱟ ᱡᱮ ᱡᱚᱛᱚ ᱜᱮ ᱴᱷᱤᱠ ᱴᱷᱟᱠ ᱠᱟᱛᱮ ᱟᱨᱦᱚᱸ ᱞᱮ ᱪᱤᱱᱛᱟᱹ ᱵᱷᱟᱵᱽᱱᱟ ᱠᱮᱫᱟ ᱡᱮ ᱥᱚᱨᱠᱟᱨᱟᱜ ᱴᱟᱠᱟ, ᱯᱚᱧᱪᱟᱭᱮᱛ ᱥᱚᱢᱤᱛᱤ ᱨᱮᱱᱟᱜ ᱴᱟᱠᱟ ᱠᱷᱚᱨᱚᱪ ᱠᱚᱨᱛᱮ ᱜᱮᱞᱮ ᱢᱤᱫᱴᱟᱝ ᱯᱟᱵᱽᱞᱤᱠᱟᱜ ᱪᱮᱛᱟᱱ ᱨᱮᱫᱚ ᱚᱠᱟ ᱞᱮᱠᱟᱛᱮ ᱚᱱᱟ ᱮᱥᱴᱤᱢᱮᱴ ᱮ ᱛᱮᱭᱟᱨᱟ, ᱚᱱᱟ ᱯᱚᱭᱥᱟ ᱧᱟᱢ ᱥᱚᱢᱚᱭ ᱥᱚᱢᱚᱥᱥᱟ ᱢᱮᱱᱟᱜᱼᱟ᱾ ᱟᱪᱪᱷᱟ᱾ ᱟᱫᱚ ᱚᱱᱟᱛᱮ ᱟᱫᱚ ᱫᱚᱥᱟᱨ ᱜᱟᱱᱛᱮ ᱩᱭᱦᱟᱹᱨ ᱵᱷᱟᱵᱽᱱᱟᱭᱮᱱᱟ ᱡᱮ ᱚᱱᱟ ᱫᱚ ᱥᱠᱩᱞ ᱪᱮᱛᱟᱱ ᱨᱮᱜᱮ ᱦᱩᱭ ᱦᱚᱪᱚᱱᱤᱡ, ᱢᱤᱫᱴᱟᱝ ᱨᱩᱢ ᱪᱮᱛᱟᱱ ᱨᱮᱜᱮ ᱦᱩᱭᱩᱜᱼᱟ᱾ ᱟᱪᱪᱷᱟ, ᱛᱟᱦᱚᱞᱮ ᱱᱤᱛ ᱱᱮ ᱦᱟᱹᱵᱤᱡ ᱛᱮᱫᱚ ᱱᱟᱜ ᱵᱤᱞᱰᱤᱝ ᱫᱚ ᱵᱟᱝ ᱛᱮᱭᱟᱨ ᱟᱠᱟᱱᱟ, ᱡᱟᱦᱟᱸ ᱢᱤᱫᱴᱟᱝ ᱥᱠᱩᱞ ᱦᱮᱱᱟᱜᱼᱟ, ᱚᱱᱟ ᱥᱠᱩᱞ ᱨᱮᱜᱮ? ᱦᱮᱸ, ᱦᱮᱸ, ᱟᱫᱚ ᱚᱱᱟ ᱫᱚ ᱱᱟᱜ ᱠᱷᱟᱱ ᱥᱟᱨ᱾ ᱛᱮᱦᱮᱧ ᱫᱚ ᱟᱹᱰᱤ ᱨᱟᱹᱥᱠᱟᱹ ᱨᱮᱱᱟᱜ ᱠᱟᱛᱷᱟ᱾ ᱱᱚᱣᱟ ᱫᱚ ᱟᱹᱰᱤ ᱫᱤᱱ ᱨᱮᱱᱟᱜ ᱢᱤᱫᱴᱟᱝ ᱠᱩᱠᱢᱩ ᱦᱚᱸ, ᱢᱟᱱᱮ, ᱛᱮᱦᱮᱧ ᱫᱚ, ᱢᱟᱱᱮ, ᱯᱩᱨᱚᱱ ᱮᱱ ᱞᱮᱠᱟ ᱵᱩᱡᱷᱟᱹᱜ ᱠᱟᱱᱟ᱾ ᱱᱚᱣᱟ ᱮᱞᱟᱠᱟ ᱨᱮ ᱢᱤᱫᱴᱟᱝ ᱠᱷᱩᱵ ᱜᱮ ᱫᱚᱨᱠᱟᱨ ᱛᱟᱦᱮᱸ ᱠᱟᱱᱟ ᱱᱚᱝᱠᱟᱱ ᱢᱤᱫᱴᱟᱝ ᱦᱳᱥᱴᱮᱞ᱾ ᱡᱟᱦᱟᱸᱭ ᱥᱟᱺᱜᱤᱧ ᱥᱟᱺᱜᱤᱧ ᱨᱮᱱ ᱠᱩᱲᱤ ᱜᱤᱫᱽᱨᱟᱹ ᱠᱚ ᱵᱟᱠᱚ ᱦᱮᱡ ᱫᱟᱲᱮᱭᱟᱜ ᱠᱟᱱ ᱛᱟᱦᱮᱸ, ᱱᱚᱰᱮ ᱢᱤᱫᱴᱟᱝ ᱦᱳᱥᱴᱮᱞ ᱨᱮᱱᱟᱜ ᱫᱚᱨᱠᱟᱨ ᱛᱟᱦᱮᱸ ᱠᱟᱱᱟ᱾ ᱱᱚᱣᱟ ᱠᱩᱠᱢᱩ ᱠᱚᱫᱚ ᱟᱹᱰᱤ ᱟᱥᱟᱱ ᱯᱩᱨᱚᱱ ᱮᱱᱟ, ᱮᱵᱚᱝ ᱱᱚᱣᱟ ᱫᱚ ᱟᱹᱰᱤ ᱟᱱᱫᱳᱞᱚᱱ ᱢᱟᱫᱽᱫᱷᱚᱢ ᱛᱮᱜᱮ ᱦᱩᱭ ᱠᱟᱱᱟ᱾ ᱮᱵᱚᱝ ᱱᱚᱣᱟ ᱨᱮ ᱡᱷᱚᱛᱚ ᱜᱮ ᱜᱚᱲᱚ ᱥᱚᱯᱚᱦᱚᱫ ᱢᱮᱱᱟᱜ ᱠᱚᱣᱟ, ᱮᱞᱟᱠᱟ ᱨᱮᱱ ᱦᱚᱸ, ᱮᱵᱚᱝ ᱡᱷᱚᱛᱚ ᱨᱚᱠᱚᱢ ᱜᱮ ᱟᱵᱚ ᱢᱮᱱᱟᱜ ᱠᱚᱣᱟ ᱜᱚᱲᱚ ᱥᱚᱯᱚᱦᱚᱫ᱾ ᱦᱮᱸ, ᱛᱮᱦᱮᱧ ᱫᱚ ᱱᱚᱣᱟ ᱦᱩᱭᱱᱟ ᱠᱷᱩᱵ ᱨᱟᱹᱥᱠᱟᱹ ᱨᱮᱱᱟᱜ ᱵᱤᱥᱚᱭ᱾ ᱱᱚᱣᱟ ᱡᱟᱛᱮ ᱟᱨᱚ ᱢᱟᱨᱟᱝ ᱤᱫᱤᱜ ᱢᱟ, ᱱᱚᱣᱟ ᱞᱟᱹᱜᱤᱫ ᱛᱮ ᱟᱞᱮ ᱦᱚᱸ ᱢᱮᱱᱟᱜ ᱞᱮᱭᱟ ᱮᱵᱚᱝ ᱯᱟᱥᱮ, ᱦᱮᱸ, ᱡᱟᱦᱟᱸᱭ ᱡᱩᱫᱤ ᱟᱱᱫᱳᱞᱚᱱ ᱦᱩᱭᱩᱜᱼᱟ, ᱠᱳᱱᱳ ᱚᱥᱩᱵᱤᱫᱷᱟ ᱦᱩᱭᱩᱜᱼᱟ, ᱟᱞᱮ ᱯᱟᱥᱮ ᱨᱮ ᱢᱮᱱᱟᱜ ᱞᱮᱭᱟ, ᱮᱞᱟᱠᱟ ᱨᱮᱱ ᱦᱚᱲ ᱢᱮᱱᱟᱜ ᱞᱮᱭᱟ᱾ বলতে চাইছি যে এই স্কুলের টিচার ইনচার্জ হওয়ার জন্য আমি খুবই গর্বিত এবং আনন্দিত যে শালবনী ব্লকের মধ্যে একমাত্র স্কুল যেখানে, পশ্চিম মেদিনীপুর এবং শালবনী ব্লকের মধ্যে একমাত্র স্কুল যেখানে অলচিকি মিডিয়ামে দুটো হোস্টেল, বয়েজ এবং গার্লস হোস্টেল দুটোই চালু করতে পেরেছি। আর এই জন্য অসংখ্য ধন্যবাদ শালবনী পঞ্চায়েত সমিতি, শালবনী বিডিও সাহেব, যাদের সহযোগিতায় আমি এটা করতে পেরেছি। এখানে আমার ক্ষুদ্র ক্ষমতার মধ্যে যেটুকু করতে পেরেছি, যেটুকু করা যায় সেটুকু আমি চেষ্টা করেছি এবং ভবিষ্যতেও চেষ্টা করে যাব, এই আশা রাখি। ᱤᱧᱤᱧ ᱢᱮᱱᱮᱫᱼᱟ ᱡᱮ ᱱᱚᱣᱟ ᱦᱳᱥᱴᱮᱞ ᱨᱮ ᱟᱹᱞᱤᱧ ᱫᱟᱭᱤᱛᱛᱚ ᱞᱤᱧ ᱧᱟᱢ ᱟᱠᱟᱫᱼᱟ, ᱢᱟᱱᱮ ᱵᱮᱥ ᱜᱮᱞᱤᱧ ᱯᱟᱞᱚᱱᱟ᱾ ᱟᱨ ᱡᱮᱢᱚᱱ ᱵᱷᱟᱜᱮ ᱦᱩᱭᱩᱜ ᱢᱟ, ᱡᱷᱚᱛᱚ ᱠᱤᱪᱷᱩ ᱴᱷᱤᱠ ᱴᱷᱟᱠ ᱛᱟᱦᱮᱱ ᱢᱟ, ᱚᱱᱟᱞᱤᱧ ᱪᱮᱥᱴᱟᱭᱟ᱾ ᱟᱨ ᱡᱷᱚᱛᱚ ᱦᱚᱲᱟᱜ ᱥᱟᱦᱟᱡᱽᱡᱚ ᱜᱮᱞᱤᱧ ᱧᱟᱢᱟ, ᱵᱟᱲᱟᱭᱟᱞᱤᱧ, ᱧᱟᱢᱟᱞᱤᱧ, ᱵᱷᱟᱜᱮ ᱴᱷᱤᱠ ᱜᱮᱞᱤᱧ ᱛᱟᱦᱮᱱᱟ ᱟᱨ ᱫᱚᱦᱚ ᱠᱚᱣᱟᱞᱤᱧ ᱵᱮᱥ ᱛᱮᱜᱮ᱾ ᱦᱳᱭ, ᱦᱳᱭ, ᱟᱫᱚ ᱱᱟᱜ ᱱᱚᱰᱮ ᱱᱤᱝᱠᱟᱹ ᱛᱚ, ᱳᱭ, ᱟᱵᱚᱣᱟᱜ ᱫᱚ ᱱᱟᱜ ᱯᱷᱟᱥᱴ ᱪᱟᱹᱞᱩᱜ ᱠᱟᱱᱟ ᱥᱮ, ᱱᱚᱰᱮ ᱫᱚ ᱟᱹᱰᱤ ᱠᱤᱪᱷᱩ ᱥᱚᱢᱚᱥᱥᱟ ᱦᱩᱭ ᱫᱟᱲᱮᱭᱟᱜ ᱜᱮᱭᱟ᱾ ᱟᱨ ᱱᱚᱰᱮ ᱱᱚᱝᱠᱟ ᱡᱮᱢᱚᱱ ᱥᱟᱵ ᱠᱟᱜ ᱢᱮ ᱱᱤᱛᱚᱜ ᱡᱟᱦᱟᱸᱭ ᱠᱚ ᱢᱤᱫᱴᱟᱝ ᱵᱟᱨᱭᱟ ᱥᱟᱱᱛᱟᱞᱤ ᱢᱤᱰᱤᱭᱟᱢ ᱛᱮᱠᱚ ᱱᱚᱰᱮ ᱠᱚ ᱵᱷᱚᱨᱛᱤ ᱟᱠᱟᱱ ᱛᱟᱵᱚᱱᱟ, ᱡᱟᱦᱟᱸᱭ ᱠᱚᱫᱚ ᱥᱟᱵ ᱠᱟᱜ ᱢᱮ ᱚᱞᱪᱤᱠᱤ ᱦᱚᱸ ᱵᱟᱠᱚ ᱵᱟᱲᱟᱭᱟ, ᱱᱩᱠᱩ ᱠᱚ ᱫᱤᱥᱟᱹ ᱠᱟᱛᱮ ᱟᱹᱵᱤᱱ ᱪᱮᱫ ᱵᱤᱱ? ᱟᱹᱞᱤᱧ ᱦᱚᱸᱛᱚᱞᱤᱧ ᱵᱟᱲᱟᱭᱟ, ᱮᱵᱟᱨᱮ ᱡᱚᱛᱚᱴᱟ ᱞᱤᱧ ᱪᱮᱥᱴᱟᱭᱟ, ᱢᱟᱱᱮ, ᱦᱳᱭ, ᱦᱳᱭ᱾ ᱟᱹᱞᱤᱧ ᱞᱤᱧ, ᱢᱟᱱᱮ, ᱟᱹᱵᱤᱱ ᱡᱚᱛᱚᱴᱟ ᱵᱤᱱ ᱪᱮᱥᱴᱟᱭᱟ ᱡᱮ ᱟᱹᱵᱤᱱ ᱦᱚᱸ ᱩᱱᱠᱩ ᱵᱤᱱ ᱥᱟᱦᱟᱡᱽᱡᱚ ᱫᱟᱲᱮᱭᱟᱠᱚᱣᱟ ᱵᱤᱱ᱾ ᱥᱟᱦᱟᱡᱽᱡᱚ ᱠᱚᱣᱟᱞᱤᱧ᱾ ᱟᱪᱪᱷᱟ, ᱟᱪᱪᱷᱟ᱾ ᱟᱨ ᱛᱮᱦᱮᱧᱟᱜ, ᱢᱟᱱᱮ, ᱡᱮ ᱦᱚᱸᱜᱼᱚ ᱱᱚᱝᱠᱟ ᱫᱟᱭᱤᱛᱛᱚ ᱮᱢᱟᱜ ᱵᱤᱱᱟ ᱠᱚ ᱱᱚᱣᱟ ᱤᱫᱤ ᱠᱟᱛᱮᱫ, ᱛᱚ ᱟᱹᱵᱤᱱ ᱢᱤᱫ ᱵᱟᱨ ᱠᱟᱛᱷᱟ ᱵᱤᱱ ᱞᱟᱹᱭ ᱠᱮᱫᱟ, ᱚᱱᱟ ᱥᱟᱶᱛᱮ ᱡᱟᱦᱟᱸ ᱫᱟᱭᱤᱛᱛᱚ ᱟᱨᱦᱚᱸ ᱡᱟᱦᱟᱸ ᱞᱮᱠᱟᱜ ᱠᱟᱱᱟ, ᱡᱮ ᱱᱩᱠᱩ ᱜᱟᱨᱡᱮᱱ ᱠᱚ, ᱡᱟᱦᱟᱸ ᱟᱹᱵᱤᱱ ᱵᱷᱚᱨᱥᱟ ᱠᱟᱛᱮ ᱠᱚ ᱫᱚᱦᱚ ᱦᱚᱴᱚ ᱠᱟᱵᱤᱱ ᱠᱟᱱᱟ, ᱦᱮᱸ ᱥᱮ? ᱦᱮᱸ᱾ ᱱᱩᱠᱩ ᱜᱟᱨᱡᱮᱱ ᱠᱚ ᱤᱫᱤ ᱠᱟᱛᱮ ᱟᱹᱵᱤᱱ ᱪᱮᱫ ᱵᱤᱱ ᱞᱟᱹᱭᱫᱟ, ᱱᱤᱝᱠᱟᱹᱱᱟᱜ ᱠᱟᱛᱷᱟ ᱡᱟᱦᱟᱱᱟᱜ ᱠᱚ? ᱪᱮᱫ ᱜᱟᱨᱡᱮᱱ ᱟᱹᱞᱤᱧᱟᱜ ᱜᱚᱲᱚ ᱥᱚᱯᱚᱦᱚᱫ ᱠᱚ ᱛᱟᱦᱮᱱ ᱠᱷᱟᱱ ᱠᱷᱩᱵ ᱵᱷᱟᱜᱮ ᱞᱤᱧ ᱵᱩᱡᱷᱟᱹᱣᱟ ᱟᱨ ᱪᱮᱫ᱾ ᱟᱪᱪᱷᱟ, ᱟᱪᱪᱷᱟ, ᱢᱟᱱᱮ ᱜᱟᱨᱡᱮᱱ ᱠᱚ ᱟᱹᱵᱤᱱ ᱠᱚ ᱜᱚᱲᱚ ᱟᱵᱤᱱ ᱠᱷᱟᱱ ᱟᱹᱰᱤ ᱵᱷᱟᱜᱮ ᱵᱩᱡᱷᱟᱹᱜᱼᱟ᱾ ᱴᱷᱤᱠ ᱜᱮᱭᱟ, ᱢᱟ ᱮᱱᱠᱷᱟᱱ ᱱᱤᱝᱠᱟᱹ ᱜᱮ, ᱟᱨ ᱱᱚᱰᱮ ᱟᱥᱚᱜ ᱟᱹᱧ ᱱᱚᱣᱟ ᱫᱟᱭᱤᱛᱛᱚ ᱵᱷᱟᱜᱮ ᱴᱷᱤᱠ ᱪᱟᱞᱟᱣ ᱛᱟᱵᱚᱱ ᱵᱤᱱ, ᱦᱟᱯᱮᱱ ᱫᱤᱱ ᱨᱮ ᱢᱟᱨᱟᱝ ᱵᱤᱱ᱾ ᱥᱮᱴᱮᱨ ᱦᱮᱱᱟᱭ ᱛᱟᱵᱚᱱᱟ ᱱᱚᱣᱟ ᱜᱟᱨᱞ ᱦᱳᱥᱴᱮᱞ ᱩᱫᱽᱵᱳᱫᱚᱱ ᱨᱮ ᱢᱮᱫᱽᱱᱤᱯᱩᱨ ᱛᱚᱞᱞᱟᱴ ᱯᱟᱨᱜᱟᱱᱟ ᱵᱟᱵᱟ, ᱟᱨ ᱱᱩᱭ ᱦᱚᱸ ᱢᱤᱫ ᱵᱟᱨ ᱠᱟᱛᱷᱟ ᱵᱚᱱ ᱠᱩᱞᱤᱭᱟ᱾ ᱥᱮ, ᱯᱟᱨᱜᱟᱱᱟ ᱵᱟᱵᱟ, ᱛᱮᱦᱮᱧ ᱡᱮ ᱥᱟᱱᱛᱟᱞᱤ ᱢᱤᱰᱤᱭᱟᱢ ᱛᱮ ᱥᱤᱛᱟᱹᱱᱟᱛᱷᱯᱩᱨ ᱦᱟᱭ ᱥᱠᱩᱞ ᱯᱷᱟᱥᱴ ᱪᱟᱹᱞᱩᱭᱮᱱ ᱛᱟᱵᱚᱱᱟ ᱜᱟᱨᱞ ᱦᱳᱥᱴᱮᱞ, ᱥᱟᱞᱵᱚᱱᱤ ᱵᱞᱚᱠ ᱨᱮᱱᱟᱜ ᱥᱮ ᱱᱚᱣᱟ ᱯᱚᱥᱪᱤᱢ ᱢᱮᱫᱽᱱᱤᱯᱩᱨ ᱨᱮᱱᱟᱜ ᱛᱮᱦᱮᱧ ᱜᱮ ᱯᱷᱟᱥᱴ, ᱟᱨ ᱱᱚᱣᱟ ᱤᱫᱤ ᱠᱟᱛᱮ ᱟᱹᱵᱤᱱ ᱪᱮᱫ ᱵᱤᱱ ᱞᱟᱹᱭᱫᱟ? ᱟᱫᱚ ᱚᱱᱟ ᱤᱫᱤ ᱠᱟᱛᱮ ᱫᱚ ᱢᱤᱫ ᱵᱟᱨ ᱠᱟᱛᱷᱟ ᱞᱤᱧ ᱞᱟᱹᱭ ᱞᱮᱜᱮ, ᱚᱱᱟ ᱠᱩᱠᱞᱤ ᱥᱟᱶ ᱥᱟᱶ ᱛᱮᱜᱮ᱾ ᱱᱚᱣᱟ ᱡᱟᱦᱟᱸ ᱜᱟᱨᱞᱥ ᱦᱳᱥᱴᱮᱞ, ᱱᱚᱣᱟ ᱫᱚ ᱥᱟᱱᱛᱟᱲᱤ ᱛᱮ ᱚᱞᱪᱤᱠᱤ ᱟᱠᱷᱚᱨ ᱛᱮ ᱡᱟᱦᱟᱸ ᱜᱟᱨᱞᱥ ᱦᱳᱥᱴᱮᱞ ᱥᱮ ᱛᱤᱨᱞᱟᱹ ᱠᱚᱣᱟᱜ ᱛᱟᱦᱮᱸ ᱨᱮᱱᱟᱜ ᱡᱟᱦᱟᱸ ᱰᱮᱨᱟ ᱱᱚᱰᱮ ᱩᱰᱷᱟᱹᱣ ᱮᱱᱟ ᱥᱚᱨᱠᱟᱨᱤ ᱞᱮᱠᱟᱛᱮ, ᱚᱱᱟ ᱫᱚ ᱵᱷᱟᱨᱚᱛ ᱵᱚᱨᱥᱚ ᱨᱮᱱᱟᱜ ᱯᱳᱭᱞᱳ ᱠᱟᱱᱟ᱾ ᱟᱨ ᱥᱩᱫᱷᱩ ᱯᱚᱥᱪᱤᱢ ᱢᱮᱫᱽᱱᱤᱯᱩᱨ ᱥᱮ ᱱᱚᱣᱟ ᱯᱚᱱᱚᱛ ᱨᱮᱱᱟᱜ, ᱵᱮᱝᱜᱚᱞ ᱯᱚᱱᱚᱛ ᱨᱮᱱᱟᱜ ᱚᱱᱟ ᱚᱱᱠᱟᱱ ᱠᱟᱛᱷᱟ ᱫᱚ ᱵᱟᱝᱟ᱾ ᱥᱟᱱᱛᱟᱲᱤ ᱢᱤᱰᱤᱭᱟᱢ ᱛᱮ ᱜᱟᱨᱞᱥ ᱦᱳᱥᱴᱮᱞ ᱫᱚ ᱦᱚᱸᱜᱼᱚᱭ ᱱᱚᱣᱟ ᱥᱤᱛᱟᱹᱱᱟᱛᱷᱯᱩᱨ ᱜᱮ ᱯᱳᱭᱞᱳ ᱠᱟᱱᱟ᱾ ᱟᱨ ᱱᱚᱣᱟ ᱯᱳᱭᱞᱳ ᱠᱟᱹᱢᱤ ᱨᱮ, ᱱᱚᱣᱟ ᱫᱚ ᱡᱟᱱᱩᱣᱟᱨᱤ 2 ᱛᱟᱹᱨᱤᱠᱷ ᱠᱷᱚᱱ ᱮᱦᱚᱵ ᱟᱠᱟᱱ ᱨᱮᱦᱚᱸ, ᱠᱤᱪᱷᱩ ᱴᱮᱠᱱᱤᱠᱮᱞ ᱠᱤᱪᱷᱩ ᱠᱟᱹᱢᱤ ᱦᱚᱨᱟ ᱵᱟᱠᱷᱨᱟ ᱛᱮ ᱚᱱᱟ ᱫᱚ ᱵᱤᱞᱚᱢ ᱟᱠᱟᱱ ᱜᱮᱭᱟ 2 ᱪᱟᱸᱫᱚ᱾ ᱟᱨ ᱦᱚᱸᱜᱼᱚᱭ ᱢᱟᱨᱪ ᱨᱮᱱᱟᱜ 5 ᱛᱟᱹᱨᱤᱠᱷ, ᱟᱨ ᱱᱚᱣᱟ ᱫᱚ ᱱᱚᱰᱮᱱᱤᱡ ᱡᱟᱦᱟᱸ ᱯᱨᱚᱥᱟᱥᱚᱱ, ᱵᱞᱚᱠ ᱟᱫᱷᱤᱠᱟᱨᱤᱠ ᱥᱮ ᱵᱤᱰᱤᱳ, ᱩᱱᱤᱭᱟᱜ ᱠᱩᱨᱩᱢᱩᱴᱩ ᱛᱮᱜᱮ ᱱᱚᱣᱟ ᱠᱟᱹᱢᱤ ᱫᱚ ᱦᱩᱭ ᱥᱟᱹᱛ ᱟᱠᱟᱱᱟ᱾ ᱟᱨ ᱚᱱᱟ ᱞᱮᱠᱟᱛᱮ ᱱᱚᱣᱟ ᱡᱟᱦᱟᱸ ᱚᱱᱟ ᱦᱳᱥᱴᱮᱞ ᱮᱦᱚᱵ ᱮᱱᱟ, ᱟᱨ ᱱᱚᱣᱟ ᱨᱮ ᱡᱟᱦᱟᱸ ᱜᱚᱲᱚ ᱜᱚᱯᱚᱲᱚ ᱠᱚ ᱛᱟᱦᱮᱸ ᱠᱟᱱ ᱫᱚ ᱵᱟᱝ ᱞᱟᱹᱭ ᱞᱮᱠᱷᱟᱱ ᱵᱟᱝ ᱜᱟᱱᱚᱜᱼᱟ᱾ ᱡᱮ ᱡᱚᱠᱷᱚᱱ ᱱᱚᱰᱮ ᱞᱮ ᱪᱟᱹᱵᱤ ᱞᱮᱫᱟ, ᱱᱚᱣᱟ ᱥᱩᱨ ᱨᱮᱱᱟᱜ ᱱᱚᱣᱟ ᱟᱹᱛᱩ ᱥᱤᱢᱚᱞ ᱰᱟᱸᱜᱟ, ᱚᱱᱟ ᱥᱟᱶᱛᱮ ᱥᱩᱨ ᱥᱩᱯᱩᱨ ᱟᱹᱛᱩ ᱠᱚ ᱡᱟᱦᱟᱸ ᱢᱮᱱᱟᱜ ᱠᱚᱣᱟ ᱡᱷᱚᱛᱚ ᱜᱮ, ᱟᱨ ᱱᱚᱣᱟ ᱥᱟᱹᱜᱩᱱ ᱨᱮᱫᱚ ᱥᱟᱱᱟᱢ ᱫᱤᱥᱩᱣᱟᱹ ᱠᱚᱣᱟᱜ ᱜᱚᱲᱚ ᱜᱚᱯᱚᱲᱚ ᱛᱟᱞᱟ ᱛᱮᱜᱮ ᱥᱚᱢᱵᱷᱚᱵ ᱠᱟᱱᱟ᱾ ᱱᱚᱣᱟ ᱫᱚ ᱤᱧ ᱟᱢ ᱚᱱᱠᱟ ᱫᱚ ᱚᱠᱚᱭ ᱦᱚᱸ ᱵᱟᱝ, ᱟᱵᱚ ᱡᱷᱚᱛᱚ ᱦᱚᱲ ᱛᱮᱜᱮ ᱱᱚᱣᱟ ᱫᱚᱵᱚᱱ ᱥᱟᱹᱜᱩᱱ ᱠᱟᱫᱟ᱾ ᱟᱨ ᱱᱚᱜᱼᱚᱭ ᱡᱮ ᱮᱦᱚᱵ ᱮᱱᱟ, ᱟᱫᱚ ᱡᱚᱛᱚ ᱫᱤᱱ ᱚᱛ ᱦᱟᱥᱟ ᱛᱟᱦᱮᱱᱟ, ᱡᱚᱛᱚ ᱫᱤᱱ ᱱᱚᱣᱟ ᱫᱷᱩᱲᱤ ᱫᱷᱟᱹᱨᱛᱤ ᱛᱟᱦᱮᱱᱟ, ᱩᱱ ᱫᱤᱱ ᱜᱮ ᱯᱟᱞᱮᱱ ᱱᱚᱣᱟ ᱤᱛᱩᱱ ᱟᱥᱲᱟ ᱥᱮ ᱱᱚᱣᱟ ᱫᱚ ᱪᱟᱞᱟᱜᱼᱟ᱾ ᱟᱨ ᱡᱟᱛᱮ ᱱᱟᱭ ᱱᱟᱯᱟᱭ ᱛᱮ ᱪᱟᱹᱞᱩᱜᱼᱟ, ᱟᱨᱚ ᱡᱷᱚᱛᱚ ᱦᱚᱲ ᱠᱚᱣᱟᱜ ᱜᱮ ᱫᱤᱥᱩᱣᱟᱹ ᱠᱚᱣᱟᱜ ᱜᱚᱲᱚ ᱜᱚᱯᱚᱲᱚ ᱫᱚ ᱢᱮᱫᱽᱱᱤᱯᱩᱨ ᱛᱚᱞᱞᱟᱴ ᱯᱟᱦᱴᱟ ᱠᱷᱚᱱ ᱫᱚ ᱚᱱᱟ ᱫᱚ ᱱᱮᱦᱚᱨ ᱛᱟᱦᱮᱱ ᱠᱟᱱᱟ᱾ ᱢᱟ ᱮᱱᱠᱷᱟᱱ ᱥᱟᱱᱟᱢ ᱠᱚᱜᱮ᱾ ᱟᱪᱪᱷᱟ ᱜᱚᱢᱠᱮ, ᱟᱨ ᱢᱤᱫᱴᱟᱝ ᱠᱩᱠᱞᱤ ᱦᱮᱱᱟᱜ ᱜᱮᱭᱟ ᱡᱮ ᱛᱮᱦᱮᱧ ᱱᱚᱰᱮ ᱡᱟᱦᱟᱸᱭ ᱠᱚ ᱠᱩᱲᱤ ᱜᱤᱫᱽᱨᱟᱹ ᱥᱮ ᱠᱩᱲᱤ ᱜᱤᱫᱽᱨᱟᱹ ᱜᱟᱨᱡᱮᱱ ᱠᱚ ᱡᱟᱦᱟᱸᱭ ᱢᱮᱱᱟᱜ ᱠᱚᱣᱟ, ᱱᱩᱠᱩ ᱡᱮ ᱛᱮᱦᱮᱧ ᱟᱠᱚᱨᱮᱱ ᱜᱤᱫᱽᱨᱟᱹ ᱠᱚ ᱱᱚᱰᱮ ᱠᱚ ᱫᱚᱦᱚ ᱦᱚᱴᱚ ᱠᱟᱠᱚ ᱠᱟᱱᱟ, ᱱᱩᱠᱩ ᱤᱫᱤ ᱠᱟᱛᱮ ᱟᱹᱵᱤᱱ ᱠᱤ ᱢᱤᱫ ᱵᱟᱨ ᱠᱟᱛᱷᱟ ᱵᱤᱱ ᱞᱟᱹᱭᱟ? ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱩᱠᱩ ᱚᱞᱚᱜ ᱯᱟᱲᱦᱟᱣ ᱞᱟᱹᱜᱤᱫ ᱠᱚ ᱫᱚᱦᱚ ᱦᱚᱴᱚ ᱠᱟᱠᱚ ᱠᱟᱱᱟ, ᱡᱟᱛᱮ ᱠᱚᱨᱮ ᱦᱟᱯᱮᱱ ᱫᱤᱱ ᱨᱮ ᱠᱚ ᱦᱟᱨᱟ ᱵᱩᱨᱩᱜ ᱛᱟᱠᱚ ᱢᱟ, ᱱᱤᱭᱟᱹ ᱟᱸᱥ ᱠᱟᱛᱮ ᱜᱮ ᱱᱩᱠᱩ ᱫᱚᱠᱚ ᱫᱚᱦᱚᱭᱮᱫ ᱠᱚᱣᱟ᱾ ᱟᱨ ᱱᱚᱣᱟ ᱫᱚ ᱱᱟᱯᱟᱭᱚᱜ ᱠᱟᱱ ᱜᱮᱭᱟ, ᱠᱳᱱᱳ ᱠᱤᱱᱛᱩ ᱨᱮᱱᱟᱜ ᱠᱟᱛᱷᱟ ᱫᱚ ᱵᱟᱝ ᱠᱟᱱᱟ᱾ ᱤᱱᱟᱹᱜᱮ ᱠᱟᱛᱷᱟ ᱫᱚ᱾ ᱦᱳᱭ, ᱦᱳᱭ, ᱟᱫᱚ ᱱᱟᱜ ᱟᱹᱰᱤ ᱟᱹᱰᱤ ᱥᱟᱨᱦᱟᱣ ᱟᱹᱵᱤᱱ ᱥᱟᱶ ᱨᱚᱯᱚᱲ ᱠᱟᱛᱮ ᱛᱮᱦᱮᱧ᱾ ᱢᱟ ᱮᱱᱠᱷᱟᱱ ᱟᱹᱞᱤᱧ ᱯᱟᱦᱴᱟ ᱠᱷᱚᱱ ᱡᱚᱦᱟᱨ ᱜᱮ᱾